ᱛᱟᱵᱚ ᱜᱚᱱᱚᱝ ᱪᱮᱫ ᱞᱮᱠᱟ? ᱛᱤᱱᱟᱹᱜ ᱠᱟᱛᱮ ᱱᱟᱜ ᱛᱟᱵᱚᱱᱟ? ᱱᱚᱣᱟ ᱪᱷᱚᱵᱤ ᱫᱚ ᱛᱤᱱᱟᱹᱜ ᱠᱟᱛᱮ? ᱟᱨ ᱛᱟᱵᱚᱱ ᱱᱚᱰᱮ ᱱᱟᱜ ᱥᱩᱠᱨᱤ ᱡᱤᱞ ᱠᱚ ᱯᱤᱴᱷᱟᱹ ᱠᱚ ᱵᱮᱱᱟᱣᱮᱫᱼᱟ, ᱦᱮᱸ ᱪᱮ? ᱟᱨ ᱛᱤᱱᱟᱹᱜ ᱠᱟᱛᱮ ᱯᱮ ᱟᱹᱠᱷᱨᱤᱧᱟ ᱜᱚ? ᱟᱨ ᱛᱟᱵᱚᱱ ᱱᱟᱜ ᱱᱚᱰᱮ ᱱᱟᱜ ᱛᱟᱨᱚᱲᱮ ᱠᱚ ᱱᱟᱜ ᱠᱟᱹᱴᱨᱤ ᱠᱚ ᱢᱮᱱᱟᱜᱼᱟ᱾ ᱪᱮᱫ ᱞᱮᱠᱟ ᱫᱟᱢ ᱫᱚ? ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱢᱟᱲᱟᱝ ᱛᱮᱭᱟᱜ ᱵᱷᱤᱰᱤᱭᱳ ᱨᱮᱵᱚᱱ ᱧᱮᱞ ᱠᱮᱜᱼᱟ ᱡᱟᱦᱟᱸ ᱠᱤ ᱠᱟᱹᱱᱦᱟᱹᱭᱥᱚᱨ ᱵᱩᱨᱩ ᱨᱮ ᱪᱮᱫ ᱞᱮᱠᱟ ᱦᱚᱲ ᱠᱚ ᱡᱟᱣᱨᱟ ᱞᱮᱱᱟ ᱟᱨ ᱪᱮᱫ ᱞᱮᱠᱟ ᱞᱚᱥᱚᱫ ᱞᱮᱱᱟ, ᱦᱮᱸ ᱪᱮ᱾ ᱟᱫᱚ ᱛᱟᱵᱚᱱ ᱚᱱᱟ ᱵᱷᱤᱰᱤᱭᱳ ᱨᱮᱜᱮ ᱦᱩᱱᱟᱹᱝ ᱵᱟᱲᱟᱜᱷᱟᱴ ᱨᱮᱱᱟᱜ ᱵᱷᱤᱰᱤᱭᱳ ᱦᱚᱸ ᱱᱟᱜ ᱤᱧ ᱧᱮᱞ ᱦᱚᱪᱚ ᱠᱮᱯᱮ ᱛᱟᱵᱚᱣᱟ᱾ ᱟᱫᱚ ᱟᱹᱰᱤᱜᱟᱱ ᱢᱟᱨᱟᱝ ᱚᱜ ᱠᱟᱱᱟ, ᱚᱱᱟ ᱠᱷᱟᱹᱛᱤᱨ ᱱᱟᱜ ᱟᱫᱚ ᱚᱱᱟ ᱫᱚ ᱱᱟᱜ ᱚᱸᱰᱮ ᱜᱮᱵᱚᱱ ᱢᱩᱪᱟᱹᱫ ᱠᱮᱫᱟ, ᱱᱚᱣᱟ ᱫᱚ ᱠᱟᱹᱱᱦᱟᱹᱭᱥᱚᱨ ᱨᱮ᱾ ᱟᱫᱚ ᱱᱤᱛᱚᱜ ᱫᱚ ᱱᱟᱜ ᱤᱧ ᱫᱮᱠᱷᱟᱣ ᱯᱮ ᱛᱟᱵᱚᱣᱟ ᱡᱮ ᱵᱟᱲᱟᱜᱷᱟᱴ ᱨᱮ ᱪᱮᱫ ᱠᱚ ᱧᱮᱞ ᱦᱩᱭᱱᱟ ᱟᱨ ᱪᱮᱫ ᱞᱮᱠᱟ ᱨᱟᱹᱥᱠᱟᱹ ᱦᱩᱭᱱᱟ ᱟᱨ ᱪᱮᱫ ᱠᱚ ᱱᱟᱜ ᱠᱚ ᱟᱹᱜᱩ ᱞᱮᱜᱼᱟ᱾ ᱛᱚ ᱫᱮᱞᱟ ᱵᱟᱝ ᱰᱮᱨᱤ ᱠᱟᱛᱮ ᱵᱷᱤᱰᱤᱭᱳ ᱵᱚᱱ ᱮᱛᱚᱦᱚᱵ ᱩᱛᱟᱹᱨ ᱠᱟᱜ ᱜᱮ᱾ ᱟᱨ ᱱᱟᱜ ᱱᱤᱛᱚᱜ ᱱᱟᱜ ᱵᱟᱲᱟᱜᱷᱟᱴ ᱤᱧ ᱪᱟᱞᱟᱜ ᱠᱟᱱ ᱛᱟᱵᱚᱣᱟ ᱟᱨ ᱚᱱᱟ ᱦᱚᱨ ᱧᱮᱞ ᱛᱟᱵᱚᱱ ᱯᱮ᱾ ᱱᱚᱣᱟ ᱫᱚ ᱱᱟᱜ ᱵᱩᱨᱩ ᱵᱚᱸᱜᱟ ᱧᱮᱞ ᱪᱟᱞᱟᱜ ᱦᱚᱨ ᱠᱟᱱᱟ᱾ ᱟᱨ ᱤᱧ ᱫᱚ ᱱᱟᱜ ᱱᱚᱣᱟ ᱫᱚ ᱱᱟᱜ ᱵᱟᱭᱯᱟᱥ ᱛᱮᱞᱤᱧ ᱦᱤᱡᱩᱜ ᱠᱟᱱᱟ, ᱱᱚᱣᱟ ᱦᱚᱨ ᱫᱚ ᱩᱱᱟᱹᱜ ᱵᱟᱠᱚ ᱵᱟᱲᱟᱭᱟ ᱦᱚᱲ᱾ ᱟᱫᱚ ᱱᱚᱜᱼᱚ ᱱᱟ ᱛᱟᱵᱚᱱ, ᱱᱚᱣᱟ ᱫᱚ ᱱᱟᱜ ᱢᱮᱱ ᱨᱳᱰ ᱠᱟᱱᱟ᱾ ᱟᱫᱚ ᱚᱱᱟᱛᱮ ᱱᱟᱜ ᱚᱠᱟ ᱞᱮᱠᱟ ᱡᱟᱢ ᱟᱠᱟᱱᱟ ᱧᱮᱞ ᱢᱮ ᱛᱟᱵᱚᱱ᱾ ᱵᱟᱨᱭᱟ ᱯᱮᱭᱟ ᱜᱟᱛᱮ ᱠᱚᱲᱟ ᱧᱟᱢ ᱦᱩᱭ ᱞᱮᱱᱟ ᱦᱟᱱᱟ ᱤᱭᱟᱹ ᱵᱟᱸᱠᱩᱲᱟ ᱥᱮᱫ ᱨᱮᱱ, ᱩᱱᱠᱩ ᱠᱚᱞᱮ ᱡᱟᱢ ᱨᱮᱞᱮ ᱯᱷᱟᱸᱥᱟᱣ ᱞᱮᱱᱟ 2 ᱜᱷᱚᱱᱴᱟ᱾ ᱟᱨ ᱱᱤᱛ ᱱᱟᱜ ᱠᱚ ᱵᱚᱞᱚᱱ ᱠᱟᱱᱟ, ᱤᱧ ᱩᱰᱩᱠ ᱦᱤᱡᱩᱜ ᱠᱟᱹᱱᱟᱹᱧ, ᱟᱠᱚ ᱠᱚ ᱵᱚᱞᱚᱱ ᱠᱟᱱᱟ᱾ ᱟᱨ ᱛᱟᱵᱚᱱ ᱱᱟᱜ ᱱᱤᱛᱚᱜ ᱫᱚ ᱱᱟᱜ ᱵᱟᱲᱟᱜᱷᱟᱴ ᱱᱟᱜ ᱤᱧ ᱥᱮᱴᱮᱨ ᱟᱠᱟᱱᱟ ᱱᱟᱜ᱾ ᱱᱚᱜᱼᱚ ᱱᱚᱝᱠᱟ ᱛᱟᱵᱚᱱ ᱱᱟᱜ ᱜᱮᱴ ᱠᱚ ᱵᱮᱱᱟᱣ ᱟᱠᱟᱫᱼᱟ᱾ ᱟᱨ ᱱᱚᱰᱮ ᱦᱚᱸ ᱛᱟᱵᱚᱱ ᱧᱮᱞ ᱯᱮ ᱯᱩᱨᱟᱹ ᱱᱟᱜ ᱵᱷᱤᱲ ᱠᱚ ᱞᱟᱜᱟᱣ ᱟᱠᱟᱫᱼᱟ᱾ ᱟᱨ ᱚᱱᱮ ᱚᱸᱰᱮ ᱱᱟᱜ ᱪᱮᱫ ᱠᱚ ᱢᱮᱛᱟᱜᱼᱟ, ᱠᱮᱱᱰᱨᱚᱝ ᱜᱟᱰᱟ ᱞᱮᱠᱟ ᱱᱟᱜ ᱧᱮᱞᱚᱜ ᱠᱟᱱᱟ ᱱᱟᱜ᱾ ᱚᱸᱰᱮ ᱫᱚ ᱵᱟᱭᱤᱠ ᱠᱟᱱᱟ ᱱᱟᱜ᱾ ᱟᱨ ᱱᱚᱣᱟ ᱠᱚᱨᱮ ᱱᱟᱜ ᱠᱤᱪᱷᱩ ᱵᱟᱭᱤᱠ ᱠᱚᱫᱚ ᱠᱚ ᱫᱚᱦᱚ ᱵᱟᱲᱟ ᱟᱠᱟᱫᱼᱟ᱾ ᱟᱨ ᱛᱟᱵᱚᱱ ᱱᱟᱜ ᱱᱚᱰᱮ ᱱᱟᱜ ᱵᱟᱭᱤᱠ ᱫᱚᱦᱚ ᱦᱩᱭᱱᱟ ᱟᱨ ᱱᱚᱰᱮ ᱱᱟᱜ ᱤᱧ ᱫᱮᱠᱷᱟᱣ ᱟᱯᱮ ᱠᱟᱱᱟ ᱱᱟᱜ᱾ ᱱᱚᱰᱮ ᱦᱚᱸ ᱚᱠᱟ ᱞᱮᱠᱟ ᱛᱟᱵᱚᱱ ᱯᱩᱨᱟᱹ ᱵᱷᱤᱲ᱾ ᱱᱚᱜᱼᱚᱭ ᱯᱮ ᱧᱮᱞ ᱛᱟᱵᱚᱱ ᱯᱮ᱾ ᱪᱮᱫ ᱞᱮᱠᱟ ᱨᱚᱵᱤᱫᱟ? ᱦᱚᱸ᱾ ᱟᱪᱪᱷᱟ, ᱱᱟᱯᱟᱭ ᱜᱮ? ᱦᱚᱸ, ᱱᱟᱯᱟᱭ ᱜᱮ᱾ ᱱᱚᱜᱼᱚᱭ ᱛᱟᱵᱚᱱ᱾ ᱟᱫᱚ ᱪᱮᱫ ᱞᱮᱠᱟ ᱧᱮᱞ ᱵᱷᱟᱜᱟᱣ ᱦᱩᱭᱱᱟ, ᱨᱩᱣᱟᱹᱲ ᱦᱩᱭᱩᱜ ᱠᱟᱱᱟ? ᱦᱳᱭ, ᱨᱩᱣᱟᱹᱲ ᱦᱩᱭᱩᱜ ᱠᱟᱱᱟ᱾ ᱩᱱᱟᱹᱜ ᱞᱚᱜᱚᱱ ᱫᱚ? ᱞᱚᱜᱚᱱ ᱫᱷᱟᱨᱟ ᱧᱚᱜ ᱜᱮ᱾ ᱚ ᱦᱚᱸ᱾ ᱦᱟᱯᱮ ᱱᱤᱛ ᱜᱮ ᱟᱵᱚ ᱦᱚᱸ ᱞᱚᱜᱚᱱ ᱫᱟᱬᱟ ᱯᱩᱨᱟᱹᱣ ᱠᱟᱛᱮ ᱨᱩᱣᱟᱹᱲ ᱦᱩᱭᱩᱜᱼᱟ᱾ ᱟᱪᱪᱷᱟ, ᱦᱚᱸ, ᱴᱷᱤᱠ ᱜᱮ, ᱴᱷᱤᱠ ᱜᱮ᱾ ᱟᱨ ᱛᱟᱵᱚᱱ ᱱᱚᱰᱮ ᱱᱟᱜ ᱥᱩᱠᱨᱤ ᱡᱤᱞ ᱠᱚ ᱨᱟᱯᱟᱜᱮᱜᱼᱟ, ᱢᱟᱱᱮ ᱯᱤᱴᱷᱟᱹ ᱠᱚ ᱵᱮᱱᱟᱣᱮᱫᱼᱟ, ᱦᱮᱸ ᱪᱮ? ᱟᱨ ᱛᱤᱱᱟᱹᱜ ᱠᱟᱛᱮ ᱯᱮ ᱟᱹᱠᱷᱨᱤᱧᱟ ᱜᱚ? 50 ᱴᱟᱠᱟ ᱠᱟᱛᱮ᱾ 50 ᱴᱟᱠᱟ ᱠᱟᱛᱮ ᱯᱩᱨᱟᱹ ᱥᱩᱠᱨᱤ ᱡᱤᱞ ᱯᱤᱴᱷᱟᱹ᱾ ᱟᱨ ᱦᱟᱱᱛᱮ ᱨᱮ ᱯᱩᱨᱟᱹ ᱠᱚ ᱡᱚᱢ ᱠᱚ ᱪᱷᱩᱴᱟᱹᱣ ᱟᱠᱟᱱ ᱛᱟᱵᱚᱣᱟ᱾ ᱪᱮᱫ ᱞᱮᱠᱟ? 50 रुपया का लिया है, लेकिन चिकन बहुत ही कम दिया, तीन चार पीस दिया है। बहुत महंगा पड़ गया हम लोग। ᱛᱟᱵᱚᱱ ᱠᱟᱥᱴᱚᱢᱟᱨ ᱠᱚᱠᱚ ᱞᱟᱹᱭ ᱩᱛᱟᱹᱨ ᱠᱮᱜᱼᱟ, ᱦᱮᱸ ᱪᱮ? ᱟᱫᱚ ᱚᱱᱠᱟ ᱫᱚ ᱟᱞᱚ ᱯᱮ ᱮᱲᱮ ᱠᱚ, 50 ᱴᱟᱠᱟ ᱯᱮ ᱦᱟᱛᱟᱣᱟ, ᱟᱫᱚ ᱡᱤᱞ ᱫᱚ ᱠᱟᱹᱴᱤᱡ ᱢᱮᱥᱟ ᱧᱚᱜᱟᱜ ᱯᱮ, ᱦᱮᱸ ᱪᱮ? ᱱᱚᱰᱮ ᱦᱚᱸ ᱯᱩᱨᱟᱹ ᱠᱚ ᱞᱚᱥᱚᱫ ᱛᱮᱠᱚ ᱞᱚᱴᱚ ᱯᱚᱴᱚ ᱪᱟᱵᱟ ᱜᱚᱫ ᱠᱟᱜᱼᱟ᱾ ᱠᱚ ᱪᱟᱞᱟᱜ ᱠᱟᱱᱟ᱾ ᱟᱨ ᱛᱟᱵᱚᱱ ᱱᱚᱰᱮ ᱪᱩᱯᱤ ᱠᱚ ᱟᱹᱜᱩ ᱟᱠᱟᱫ᱾ ᱱᱚᱣᱟ ᱪᱩᱯᱤ ᱫᱚ ᱛᱤᱱᱟᱹᱜ ᱠᱟᱛᱮ? 100, 100 ᱴᱟᱠᱟ᱾ ᱯᱩᱨᱟᱹ ᱟᱹᱰᱤ ᱪᱮᱨᱦᱟ᱾ ᱦᱳᱭ, ᱦᱳᱭ, ᱤᱱᱟᱹ ᱠᱷᱟᱱ ᱫᱚ ᱟᱪᱷᱮ, 100 ᱴᱟᱠᱟ ᱮᱢᱚᱜ ᱢᱮ ᱟᱨ ᱦᱟᱱᱮ ᱛᱟᱢ ᱴᱩᱯᱨᱤ᱾ ᱛᱤᱱᱟᱹᱜ ᱵᱤᱱ ᱟᱹᱜᱩ ᱞᱮᱜᱼᱟ? ᱟᱹᱜᱩ ᱞᱮᱜᱼᱟ ᱞᱤᱧ ᱰᱷᱮᱨ ᱜᱮ, 30ᱴᱤ᱾ 30ᱴᱤ, ᱟᱨ ᱛᱤᱱᱟᱹᱜ ᱥᱟᱨᱮᱡ ᱟᱠᱟᱱᱟ? ᱥᱟᱨᱮᱡ ᱟᱠᱟᱱᱟ, ᱠᱚᱢ ᱜᱮ ᱢᱮᱱᱟᱜ ᱛᱟᱹᱞᱤᱧᱟ, ᱟᱨ ᱡᱟᱹᱱᱤᱡ 10ᱴᱤ ᱜᱟᱱ ᱦᱩᱭᱩᱜᱼᱟ᱾ 10ᱴᱤ ᱜᱟᱱ, ᱢᱟᱱᱮ 20ᱴᱤ ᱜᱟᱱ ᱫᱚᱵᱤᱱ ᱟᱹᱠᱷᱨᱤᱧ ᱠᱮᱜᱼᱟ? ᱦᱮᱸ᱾ ᱦᱮᱸ, ᱦᱮᱸ, ᱴᱷᱤᱠ᱾ ᱛᱤᱱᱟᱹᱜ ᱠᱟᱛᱮ ᱴᱩᱯᱨᱤ? 130᱾ 130? ᱚ ᱦᱚᱸ, ᱱᱚᱰᱮ ᱫᱚ 130 ᱠᱟᱛᱮ᱾ ᱟᱨ ᱱᱤᱛᱚᱜ ᱫᱚ ᱱᱟᱦᱟᱜ ᱱᱚᱛᱮ ᱱᱟᱦᱟᱜ ᱤᱫᱤ ᱯᱮ ᱛᱟᱵᱚᱣᱟ ᱯᱩᱨᱟᱹ ᱢᱮᱞᱟ ᱵᱷᱤᱛᱤᱨ ᱥᱮᱱ᱾ ᱪᱮᱫ ᱞᱮᱠᱟ ᱱᱟᱦᱟᱜ ᱠᱚ ᱮᱱᱮᱡᱮᱜᱼᱟ ᱱᱟᱦᱟᱜ ᱱᱤᱛᱚᱜ ᱱᱟᱦᱟᱜ ᱵᱚᱱ ᱧᱮᱞᱟ ᱱᱟᱦᱟᱜ᱾ ᱪᱚᱞᱚ, ᱵᱟᱲᱟᱜᱷᱟᱴ ᱯᱟᱛᱟ᱾ ᱵᱟᱲᱟᱜᱷᱟᱴ ᱯᱟᱛᱟ ᱨᱮ ᱠᱤ ᱦᱚᱨᱮ? ᱦᱳᱴᱮᱞ ᱜᱮᱠᱚ ᱯᱮᱨᱮᱡ ᱟᱠᱟᱫᱼᱟ᱾ ᱱᱚᱛᱮ ᱨᱮᱦᱚᱸ ᱦᱳᱴᱮᱞ᱾ ᱪᱮᱫ ᱭᱟ? ᱵᱟᱲᱮ ᱦᱮᱢᱟᱞ ᱩᱢᱩᱞ ᱥᱟᱨᱵᱷᱟᱨ, ᱠᱤᱥᱟᱱ ᱠᱟᱱ ᱠᱟᱴᱟᱨᱟ, ᱵᱟᱵᱟ ᱨᱮ᱾ ᱛᱟᱵᱚᱱ ᱯᱩᱨᱟᱹ ᱦᱳᱴᱮᱞ᱾ ᱟᱨ ᱪᱟᱞᱟᱜ ᱠᱟᱱᱟ ᱱᱟᱦᱟᱜ᱾ ᱱᱚᱛᱮ ᱨᱮ ᱟᱹᱰᱤ ᱡᱳᱨ ᱵᱟᱝ ᱥᱟᱰᱮ ᱠᱟᱱᱟ᱾ ᱟᱨ ᱛᱟᱵᱚᱱ ᱱᱟᱦᱟᱜ ᱦᱤᱡᱩᱜ ᱠᱟᱱᱟ᱾ ᱟᱨ ᱨᱮᱱᱠᱳᱴ ᱠᱚ ᱱᱟᱦᱟᱜ ᱤᱧ ᱵᱟᱹᱜᱤ ᱦᱚᱴᱚ ᱟᱠᱟᱫᱼᱟ, ᱦᱮᱸ ᱥᱮ? ᱵᱮᱥ ᱞᱮᱠᱟ ᱱᱟᱦᱟᱜ ᱤᱧ ᱞᱚᱦᱚᱫᱚᱜ ᱞᱟᱹᱜᱤᱫ ᱱᱟᱦᱟᱜ᱾ ᱱᱚᱰᱮ ᱱᱟᱜ ᱛᱟᱵᱚᱱ ᱥᱮᱴᱮᱨ ᱟᱠᱟᱱᱟ᱾ ᱱᱚᱰᱮ ᱱᱟᱜ ᱟᱜᱼᱥᱟᱨ ᱛᱟᱵᱚᱱ ᱠᱚ ᱫᱚᱠᱟᱱ ᱟᱠᱟᱫᱼᱟ᱾ ᱟᱫᱚ ᱱᱟᱜ ᱤᱧ ᱠᱩᱞᱤᱭᱮᱫ ᱠᱚᱣᱟ ᱱᱟᱜ ᱛᱟᱵᱚᱱ, ᱛᱤᱱᱟᱹᱜ ᱠᱟᱛᱮ ᱱᱟᱜ ᱛᱟᱵᱚᱱ ᱟᱜ? ᱟᱜ ᱫᱚ 300 ᱴᱟᱠᱟ᱾ ᱟᱜ ᱫᱚ ᱱᱟᱜ 300 ᱴᱟᱠᱟ ᱟᱨ ᱥᱟᱨ ᱫᱚ 50 ᱴᱟᱠᱟ ᱯᱤᱥ᱾ ᱥᱟᱨ ᱫᱚ ᱱᱟᱜ 50 ᱴᱟᱠᱟ ᱯᱤᱥ᱾ ᱚᱱᱟ ᱫᱚ ᱦᱩᱰᱤᱧᱟᱜ ᱢᱟᱨᱟᱝᱟᱜ ᱡᱷᱚᱛᱚ ᱜᱮ ᱱᱟᱜ 300 ᱴᱟᱠᱟ? ᱡᱷᱚᱛᱚ ᱜᱮ ᱥᱚᱢᱟᱱ ᱜᱮᱭᱟ᱾ ᱚ ᱦᱚᱸ᱾ ᱚᱸᱰᱮ ᱵᱟᱨ ᱨᱚᱠᱚᱢ ᱧᱮᱞᱚᱜ ᱠᱟᱱᱟ ᱵᱟᱪᱮ? ᱚᱱᱠᱟ ᱛᱟᱵᱚᱱ 300 ᱴᱟᱠᱟ ᱟᱨ ᱱᱚᱣᱟ ᱫᱚ ᱱᱟᱜ 50 ᱴᱟᱠᱟ ᱯᱤᱥ᱾ ᱛᱤᱱᱟᱹᱜ ᱜᱟᱱ ᱵᱤᱱ ᱟᱹᱜᱩ ᱞᱮᱜᱼᱟ? ᱟᱹᱜᱩ ᱞᱮᱫ ᱜᱮᱭᱟᱞᱤᱧ ᱰᱷᱮᱨ ᱧᱚᱜ ᱜᱮ᱾ ᱟᱹᱠᱷᱨᱤᱧ ᱠᱟᱱᱟ ᱥᱮ ᱵᱟᱝ? ᱟᱹᱠᱷᱨᱤᱧ ᱫᱚ ᱟᱹᱠᱷᱨᱤᱧ ᱠᱟᱱᱟ ᱮᱨᱚᱠᱚᱢ᱾ ᱟᱹᱠᱷᱨᱤᱧ ᱠᱟᱱ ᱜᱮᱭᱟ? ᱴᱷᱤᱠ᱾ ᱦᱮᱞᱳ, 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 ᱟᱹᱛᱩ ᱠᱷᱚᱲᱜᱚᱯᱩᱨ, ᱥᱚᱱᱟᱛᱚᱱ ᱥᱚᱨᱮᱱ, ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱟᱹᱰᱤ ᱩᱥᱟᱹᱨᱟ ᱥᱩᱵᱤᱫᱷᱟ ᱯᱮᱱᱰᱮᱞ ᱵᱤᱱ ᱦᱤᱡᱩᱜᱼᱟ, ᱱᱚᱰᱮ ᱠᱚ ᱯᱟᱸᱡᱟᱭᱮᱫ ᱵᱤᱱᱟ᱾ ᱛᱟᱵᱚᱱ ᱦᱟᱸᱜ ᱱᱚᱰᱮ ᱫᱚ ᱯᱚᱛᱚᱵ ᱫᱚᱠᱟᱱ ᱠᱚ ᱟᱹᱜᱩ ᱟᱠᱟᱫᱼᱟ᱾ ᱟᱵᱚ ᱡᱟᱦᱟᱱᱟᱜ ᱟᱹᱨᱤᱪᱟᱹᱞᱤ, ᱟᱵᱚᱣᱟᱜ ᱡᱟᱦᱟᱸ ᱥᱟᱶᱦᱮᱫ ᱨᱮᱱᱟᱜ ᱢᱮᱱᱟᱜᱼᱟ, ᱟᱵᱚᱣᱟᱜ ᱥᱟᱶᱛᱟ ᱥᱟᱬᱮᱥ ᱨᱮᱱᱟᱜ ᱢᱮᱱᱟᱜᱼᱟ, ᱟᱵᱚᱣᱟᱜ ᱥᱟᱬᱮᱥ ᱨᱮᱱᱟᱜ ᱯᱚᱛᱚᱵ ᱡᱟᱦᱟᱸ ᱛᱤᱱᱟᱹᱜ ᱢᱮᱱᱟᱜᱼᱟ, ᱟᱵᱚᱣᱟᱜ ᱫᱷᱚᱨᱚᱢ ᱨᱮᱱᱟᱜ ᱢᱮᱱᱟᱜᱼᱟ, ᱚᱱᱟ ᱡᱷᱚᱛᱚ ᱯᱚᱛᱚᱵ ᱱᱟᱦᱟᱜ ᱱᱚᱰᱮ ᱱᱟᱦᱟᱜ ᱢᱮᱱᱟᱜ ᱛᱟᱵᱚᱣᱟ, ᱦᱮᱸ ᱪᱮ᱾ ᱟᱫᱚ ᱱᱩᱠᱩ ᱥᱟᱞᱟᱜ ᱡᱟᱦᱟᱸᱭ ᱯᱮ ᱠᱷᱚᱡᱚᱜ ᱠᱷᱟᱱ ᱱᱟᱦᱟᱜ ᱱᱩᱠᱩ ᱥᱟᱞᱟᱜ ᱯᱮ ᱡᱳᱜᱟᱡᱳᱜᱽ ᱫᱟᱲᱮᱭᱟᱜ ᱛᱟᱵᱚᱣᱟ᱾ ᱱᱩᱠᱩᱣᱟᱜ ᱴᱷᱤᱠᱟᱹᱱᱟ ᱦᱩᱭᱩᱜ ᱠᱟᱱᱟ ᱡᱷᱟᱲᱜᱨᱟᱢ᱾ ᱟᱫᱚ ᱱᱟᱦᱟᱜ ᱛᱟᱵᱚᱱ ᱱᱤᱛᱚᱜ ᱫᱚ ᱱᱟᱦᱟᱜ ᱩᱰᱩᱠ ᱡᱟᱣᱨᱟᱜ ᱠᱟᱱᱟ᱾ ᱢᱟᱛᱟᱨᱤ ᱜᱳ ᱵᱷᱟᱭ᱾ ᱟᱨ ᱛᱟᱵᱚᱱ ᱱᱟᱦᱟᱜ ᱱᱚᱰᱮ ᱫᱚ ᱯᱩᱨᱟᱹ ᱥᱤᱵᱤᱞ ᱥᱤᱵᱤᱞ ᱞᱟᱹᱰᱩ ᱢᱮᱱᱟᱜᱼᱟ ᱟᱨ ᱵᱩᱞᱩᱝ ᱢᱮᱥᱟ ᱢᱟᱹᱨᱤᱪ ᱢᱮᱥᱟ ᱦᱚᱸ ᱢᱮᱱᱟᱜ ᱜᱮᱭᱟ᱾ ᱟᱨ ᱛᱟᱵᱚᱱ ᱱᱟᱦᱟᱜ ᱱᱚᱰᱮ ᱱᱟᱦᱟᱜ ᱛᱟᱨᱚᱲᱮ ᱠᱚ ᱱᱟᱦᱟᱜ ᱠᱟᱹᱴᱨᱤ ᱠᱚ ᱢᱮᱱᱟᱜᱼᱟ᱾ ᱪᱮᱫ ᱞᱮᱠᱟ ᱫᱟᱢ ᱫᱚ? এগুলো কত করে? 450। আর ওই তামিল কাটরিগুলা? ওগুলো 300। 300। আর এই তলোয়ার? ᱱᱚᱝᱠᱟ ᱛᱟᱵᱚᱱ 1100, 1200᱾ আর এটা কত বললে? 300? ᱦᱮᱸ? 300। 300, ᱯᱩᱨᱟᱹ 450᱾ ᱱᱚᱝᱠᱟ ᱛᱟᱵᱚᱱ᱾ মানে সাইজ অনুযায়ী। ওই চাপড়টা? চাপড় 180। 180। ᱴᱷᱮᱱ ᱜᱮ ᱱᱟᱦᱟᱜ ᱱᱚᱣᱟ ᱠᱚᱫᱚ ᱠᱚ ᱦᱟᱴ ᱟᱠᱟᱫ᱾ ᱟᱹᱰᱤ ᱥᱮᱬᱟ ᱥᱮᱬᱟ ᱠᱷᱟᱱᱰᱟ ᱛᱮᱭᱟᱜ᱾ ᱵᱟᱹᱧ ᱠᱩᱞᱤ ᱠᱚᱣᱟ ᱚᱱᱟ ᱫᱚ᱾ টাকা চারটা জিনিসও পাওয়া যাবে। ᱱᱚᱜᱼᱚ ᱱᱚᱝᱠᱟ আয়না আছে, ঝুড়ি আছে, মগ আছে। ᱟᱨ ᱛᱟᱵᱚᱱ ᱦᱟᱸᱜ ᱱᱚᱰᱮ ᱱᱟᱜ ᱠᱟᱱᱴᱷᱟᱲ ᱠᱚ ᱟᱹᱜᱩ ᱟᱠᱟᱫ, ᱛᱤᱱᱟᱹᱜ ᱠᱟᱛᱮ ᱱᱟᱜ? ᱪᱮᱫ ᱞᱮᱠᱟ ᱛᱟᱵᱚ ᱜᱚᱱᱚᱝ, ᱪᱮᱫ ᱞᱮᱠᱟ? ᱦᱮᱸ? ᱪᱮᱫ ᱞᱮᱠᱟ ᱫᱟᱢ ᱠᱚ? ᱚᱱᱟ ᱫᱚ 40 ᱴᱟᱠᱟ, 40 ᱴᱟᱠᱟ, 30 ᱴᱟᱠᱟ, 50 ᱴᱟᱠᱟ᱾ ᱟᱪᱪᱷᱟ᱾ ᱱᱚᱣᱟ ᱫᱚ 50 ᱴᱟᱠᱟ᱾ ᱱᱚᱣᱟ ᱫᱚ 50 ᱴᱟᱠᱟ᱾ ᱚ ᱦᱚᱸ᱾ 30 ᱴᱟᱠᱟ᱾ 40 ᱴᱟᱠᱟ, 30 ᱴᱟᱠᱟ, 50 ᱴᱟᱠᱟ, ᱚᱠᱟ ᱞᱮᱠᱟᱱᱟᱜ ᱵᱤᱱ ᱠᱩᱥᱤᱭᱟᱜᱼᱟ? ᱟᱨ ᱱᱚᱰᱮ ᱛᱟᱵᱚᱱ ᱟᱵᱚᱨᱮᱱ ᱦᱩᱞᱜᱟᱹᱨᱭᱟᱹ ᱠᱚᱣᱟᱜ ᱱᱟᱦᱟᱜ ᱢᱩᱴᱷᱟᱹᱱ ᱱᱟᱦᱟᱜ ᱮ ᱟᱹᱠᱷᱨᱤᱧᱟ ᱱᱩᱭ ᱵᱟᱹᱵᱩ ᱜᱤᱫᱽᱨᱟᱹ᱾ ᱪᱮᱫ ᱞᱮᱠᱟ ᱜᱚᱱᱚᱝ ᱛᱟᱵᱚᱱ ᱵᱮᱴᱟ? ᱱᱚᱣᱟ ᱠᱚᱫᱚ 150 ᱴᱟᱠᱟ᱾ ᱱᱚᱣᱟ ᱠᱚ ᱵᱟᱝ? ᱱᱚᱣᱟ ᱫᱚ 150, ᱢᱟᱱᱮ 150᱾ ᱟᱨ ᱚᱱᱟ ᱠᱟᱹᱴᱤᱡᱟᱜ ᱠᱚᱫᱚ? ᱚᱱᱟᱜᱮ 250 ᱟᱨ ᱱᱚᱣᱟ ᱠᱚᱫᱚ 150᱾ ᱚ ᱦᱚᱸ, ᱱᱚᱣᱟ 150, ᱱᱚᱣᱟ ᱫᱚ 250᱾ ᱟᱨ ᱱᱚᱣᱟ ᱫᱚ 100 ᱴᱟᱠᱟ᱾ ᱟᱪᱪᱷᱟ, ᱱᱚᱣᱟᱴᱟᱜ ᱫᱚ 130 ᱴᱟᱠᱟ᱾ ᱦᱮᱸ, ᱚᱱᱠᱟ ᱛᱟᱵᱚᱱ ᱨᱮᱴ ᱠᱚ᱾ ᱟᱨ ᱪᱮᱫ ᱞᱮᱠᱟ ᱟᱹᱠᱷᱨᱤᱧ ᱵᱟᱲᱟᱭᱮᱱᱟ ᱥᱮ ᱵᱟᱝ? ᱦᱮᱸ, ᱟᱹᱠᱷᱨᱤᱧ ᱫᱚ ᱟᱹᱠᱷᱨᱤᱧᱚᱜ ᱠᱟᱱᱟ, ᱠᱷᱩᱵ ᱵᱮᱥᱤ ᱫᱚ ᱵᱟᱝ ᱟᱹᱠᱷᱨᱤᱧ ᱠᱟᱱᱟ᱾ ᱟᱪᱪᱷᱟ, ᱟᱪᱪᱷᱟ᱾ ᱱᱚᱰᱮ ᱦᱟᱱᱟ ᱫᱷᱟᱨᱮ ᱠᱟᱣᱩᱱᱴᱟᱨ ᱫᱚ ᱢᱮᱱᱟᱜ ᱛᱟᱞᱮᱭᱟ ᱚᱸᱰᱮ᱾ ᱵᱷᱤᱛᱤᱨ ᱨᱮ? ᱵᱷᱤᱛᱤᱨ ᱨᱮ ᱠᱟᱣᱩᱱᱴᱟᱨ ᱫᱚ ᱢᱮᱱᱟᱜᱼᱟ᱾ ᱟᱪᱪᱷᱟ, ᱟᱪᱪᱷᱟ᱾ ᱛᱚ ᱚᱸᱰᱮ ᱫᱚ ᱱᱤᱛᱚᱜ ᱫᱚᱢᱮ ᱵᱷᱤᱲ ᱠᱟᱱᱟ, ᱮᱱᱮᱡ ᱟᱠᱷᱲᱟ ᱛᱮ᱾ ᱟᱪᱪᱷᱟ, ᱟᱪᱪᱷᱟ, ᱟᱪᱪᱷᱟ᱾ ᱫᱚᱢᱮ ᱵᱷᱤᱲ ᱠᱟᱱᱟ᱾ ᱩᱱᱟᱹᱜ ᱠᱤᱨᱤᱧ ᱟᱹᱠᱷᱨᱤᱧ ᱫᱚ ᱵᱟᱝ ᱦᱩᱭᱩᱜ ᱠᱟᱱᱟ, ᱵᱷᱤᱲ ᱠᱟᱱᱟ ᱮᱢᱱᱤ ᱧᱮᱧᱮᱞ ᱦᱚᱲ ᱛᱮ᱾ ᱧᱮᱧᱮᱞ ᱦᱚᱲ ᱵᱟᱝ? ᱦᱮᱸ᱾ ᱮᱱᱮᱡ ᱜᱮ ᱥᱩᱨ ᱨᱮ ᱮᱱᱮᱡ ᱦᱩᱭᱩᱜ ᱠᱟᱱᱟ ᱛᱚ᱾ ᱯᱟᱛᱟ ᱮᱱᱮᱡ ᱧᱮᱞ ᱦᱚᱲ᱾ ᱴᱷᱤᱠ ᱜᱮᱭᱟ ᱛᱚᱵᱮ᱾ ᱟᱨ ᱛᱟᱵᱚᱱ ᱱᱟᱦᱟᱜ ᱱᱚᱜᱼᱚ ᱱᱚᱝᱠᱟᱱᱟᱜ ᱨᱳᱰ, ᱟᱫᱚ ᱱᱚᱛᱮ ᱱᱟᱦᱟᱜ ᱤᱧ ᱩᱰᱩᱠᱚᱜ ᱠᱟᱱ ᱛᱟᱵᱚᱱᱟ ᱱᱤᱛᱚᱜ ᱫᱚ᱾ ᱴᱷᱤᱠ ᱜᱮᱭᱟ ᱛᱟᱵᱚᱱ, ᱟᱫᱚ ᱤᱧ ᱫᱚ ᱱᱤᱛᱚᱜ ᱫᱚᱧ ᱩᱰᱩᱠ ᱡᱟᱣᱨᱟᱜ ᱛᱟᱵᱚᱱᱟ᱾ ᱟᱫᱚ ᱥᱟᱺᱜᱤᱧ ᱜᱮᱭᱟ ᱱᱟᱦᱟᱜ ᱦᱚᱨ ᱠᱚ ᱛᱟᱵᱚᱱ ᱮᱠᱫᱚᱢ᱾ ᱟᱨ ᱛᱟᱵᱚᱱ ᱱᱟᱦᱟᱜ ᱯᱩᱨᱟᱹ ᱯᱷᱟᱭᱱᱟᱞᱤ ᱱᱤᱛᱚᱜ ᱫᱚ ᱚᱲᱟᱜ ᱤᱧ ᱥᱮᱴᱮᱨ ᱟᱠᱟᱱᱟ᱾ ᱟᱨ ᱚᱲᱟᱜ ᱦᱚᱨᱚᱵᱚᱨᱚ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ, ᱢᱟᱱᱮ ᱪᱟᱠᱩᱞᱤᱭᱟᱹ ᱥᱮᱫ ᱨᱮ 30ᱴᱤ ᱜᱟᱱ ᱦᱟᱹᱛᱤ ᱢᱮᱱᱟᱜ ᱠᱚᱣᱟ᱾ ᱟᱫᱚ ᱜᱟᱛᱮ ᱠᱚᱲᱟ ᱠᱚᱠᱚ ᱞᱟᱹᱭᱮᱜᱼᱟ, "ᱫᱟᱫᱟ ᱞᱚᱜᱚᱱ ᱪᱟᱞᱟᱜ ᱢᱮ, ᱟᱨ ᱦᱟᱹᱛᱤ ᱠᱚ ᱩᱰᱩᱠ ᱟᱠᱟᱱᱟ᱾" ᱟᱫᱚ ᱪᱩᱝᱴᱤ ᱥᱮᱱᱤᱧ ᱥᱮᱴᱮᱨ ᱞᱮᱱᱟ, ᱢᱟᱱᱮ ᱞᱟᱹᱭᱮᱫ ᱟᱠᱚ ᱫᱤᱜᱷᱤ ᱥᱮᱱ ᱨᱮᱠᱚ ᱩᱰᱩᱠ ᱟᱠᱟᱱᱟ᱾ ᱟᱫᱚ ᱫᱤᱜᱷᱤᱧ ᱯᱟᱨᱚᱢ ᱟᱹᱜᱩ ᱠᱮᱜᱼᱟ, ᱫᱤᱜᱷᱤ ᱨᱮᱫᱚ ᱵᱟᱹᱧ ᱧᱟᱢ ᱞᱮᱫ ᱠᱚᱣᱟ᱾ ᱡᱟᱠ ᱢᱚᱴᱟᱢᱩᱴᱤ ᱪᱩᱝᱴᱤ ᱴᱷᱮᱱ ᱧᱟᱢ ᱠᱮᱫ ᱠᱚᱣᱟ ᱦᱚᱲ᱾ ᱟᱫᱚ ᱩᱱᱠᱩ ᱠᱚ ᱠᱚᱭᱚᱜ ᱟᱠᱟᱜᱼᱟ᱾ ᱟᱫᱚᱧ ᱞᱟᱹᱭᱟ, ᱦᱟᱹᱛᱤ ᱜᱮ ᱪᱮᱫ ᱪᱚᱝ ᱠᱚ ᱠᱚᱭᱚᱜ ᱟᱠᱟᱫ ᱠᱚᱣᱟ᱾ ᱟᱫᱚ ᱤᱧ ᱥᱮᱴᱮᱨ ᱠᱟᱛᱮᱧ ᱠᱚᱭᱚᱜ ᱫᱚ, ᱤᱧ ᱥᱮᱴᱮᱨ ᱠᱟᱛᱮᱧ ᱠᱚᱭᱚᱜᱟ, ᱦᱟᱹᱛᱤ ᱫᱚ ᱵᱟᱹᱧ ᱧᱟᱢ ᱞᱮᱫ ᱠᱚᱣᱟ᱾ ᱟᱫᱚ ᱩᱱᱠᱩ ᱜᱮᱠᱚ ᱢᱤᱛᱟᱹᱧ ᱠᱟᱱᱟ, ᱟᱹᱰᱤ ᱡᱷᱟᱹᱞ ᱠᱚ ᱪᱟᱞᱟᱣᱮᱱᱟ, ᱵᱟᱢ ᱧᱟᱢ ᱠᱚᱣᱟ, ᱵᱟᱹᱭ ᱵᱟᱹᱭᱛᱮ ᱪᱟᱞᱟᱜ ᱢᱮ ᱫᱩ, ᱯᱷᱟᱸᱠᱟ ᱜᱮᱭᱟ ᱱᱤᱛᱚᱜ ᱫᱚ᱾ ᱟᱫᱚᱧ ᱦᱮᱡ ᱮᱱ ᱛᱟᱵᱚ, ᱚᱲᱟᱜ ᱤᱧ ᱥᱮᱴᱮᱨ ᱟᱠᱟᱱ ᱛᱟᱵᱚᱱ ᱱᱤᱛᱚᱜ ᱫᱚ᱾ ᱟᱨ ᱛᱟᱵᱚᱱ ᱦᱟᱸᱜ ᱤᱧ ᱫᱮᱠᱷᱟᱣ ᱟᱯᱮ ᱠᱟᱱᱟ ᱵᱟᱹᱦᱩᱣᱟᱜ ᱞᱟᱹᱰᱩ ᱱᱟᱦᱟᱜ ᱱᱚᱣᱟ ᱫᱚ, ᱦᱮᱸ ᱪᱮ᱾ ᱟᱫᱚ ᱠᱷᱩᱞᱟᱹᱣ ᱠᱟᱛᱮ ᱫᱚ ᱵᱟᱹᱧ ᱫᱮᱠᱷᱟᱣ ᱟᱯᱮ ᱠᱟᱱᱟ᱾ ᱟᱫᱚ ᱡᱩᱨᱤ ᱵᱷᱤᱛᱤᱨ ᱨᱮᱜᱮ, ᱢᱟᱱᱮ ᱱᱟᱦᱟᱜ ᱪᱤᱠᱪᱤᱠᱤ ᱵᱷᱤᱛᱤᱨ ᱨᱮᱜᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱜᱼᱚᱭ ᱛᱟᱨᱟᱱ ᱵᱟᱹᱦᱩᱣᱟᱜ ᱞᱟᱹᱰᱩ᱾ ᱟᱨ ᱴᱷᱤᱠ ᱜᱮᱭᱟ ᱛᱟᱵᱚᱱ, ᱛᱚ ᱠᱚᱢᱮᱱᱴ ᱛᱟᱵᱚᱱ ᱯᱮ ᱚᱠᱚᱭ ᱠᱚᱯᱮ ᱦᱮᱡ ᱞᱮᱱ ᱛᱟᱵᱚ ᱟᱨ ᱪᱮᱫ ᱞᱮᱠᱟ ᱯᱮ ᱢᱚᱡᱟ ᱠᱮᱫ ᱛᱟᱵᱚᱣᱟ, ᱦᱮᱸ ᱪᱮ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱥᱟᱱᱟᱢ ᱠᱚᱜᱮ ᱡᱚᱦᱟᱨ᱾